ᱨᱟᱱᱮ ᱛᱮᱭᱟᱨᱮᱜᱼᱟ, ᱚᱱᱟ ᱠᱚ ᱛᱷᱚᱲᱤ ᱠᱚ ᱡᱚᱢᱟ᱾ ᱛᱮᱦᱮᱧ ᱫᱚ ᱵᱟᱹᱵᱩᱣᱟᱜ ᱛᱟ ᱥᱯᱮᱥᱟᱞ᱾ ᱟᱨ ᱵᱟᱹᱵᱩ ᱛᱮᱦᱮᱧ ᱫᱚ ᱯᱩᱲᱤ ᱡᱚᱢᱮᱜᱼᱟᱭ᱾ ᱥᱤᱵᱤᱞ ᱠᱟᱱᱟ ᱵᱟᱹᱵᱩ? ᱟᱨ ᱱᱚᱣᱟ ᱛᱟᱭ ᱫᱚ ᱱᱚᱣᱟ ᱛᱚᱨᱟ᱾ ᱜᱟᱛᱮ ᱠᱚ ᱡᱚᱦᱟᱨ, ᱟᱨ ᱥᱟᱶᱛᱮ ᱟᱵᱚ ᱤᱭᱩᱴᱩᱵᱽ ᱪᱮᱱᱮᱞ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱩᱭ ᱵᱟᱹᱵᱩ ᱱᱚᱰᱮ ᱪᱤᱠᱟᱹᱜ ᱠᱟᱱᱟ ᱱᱤᱛ ᱨᱮ᱾ ᱟᱨ ᱱᱤᱛᱚᱜ ᱱᱟᱦᱟᱜ ᱟᱹᱞᱤᱧ ᱞᱤᱧ ᱩᱢ ᱵᱟᱲᱟᱜ ᱞᱟᱹᱜᱤᱫ ᱦᱮᱸ ᱥᱮ᱾ ᱟᱨ ᱱᱚᱜᱼᱚ ᱱᱚᱰᱮ ᱧᱮᱞᱚᱜ ᱠᱟᱱᱟ ᱥᱮ ᱵᱟᱵᱟ ᱫᱚ ᱚᱸᱰᱮ ᱨᱟᱱᱮ ᱵᱮᱱᱟᱣᱮᱫᱼᱟ ᱦᱮᱸ ᱥᱮ᱾ ᱟᱨ ᱟᱹᱞᱤᱧ ᱫᱚ ᱱᱤᱛᱚᱜ ᱞᱤᱧ ᱩᱢ ᱵᱟᱲᱟ, ᱡᱚᱛᱚᱱᱟᱜ ᱠᱟᱹᱢᱤ ᱠᱚᱫᱚ ᱞᱤᱧ ᱪᱟᱵᱟ ᱠᱮᱜᱼᱟ᱾ ᱞᱩᱜᱽᱲᱤ ᱠᱚ ᱥᱟᱯᱷᱟ, ᱤᱥᱤᱱ ᱵᱟᱥᱟᱝ ᱫᱚ ᱮᱱᱟᱱ ᱨᱮᱜᱮ ᱦᱩᱭᱱᱟ᱾ ᱟᱨ ᱱᱤᱛᱚᱜ ᱫᱟᱠᱟ ᱟᱬᱜᱚ ᱠᱮᱜ ᱟᱹᱧ ᱦᱮᱸ ᱥᱮ, ᱟᱨ ᱱᱤᱛᱚᱜ ᱩᱢ ᱵᱟᱲᱟ ᱦᱩᱭᱱᱟ, ᱞᱩᱜᱽᱲᱤ ᱠᱚ ᱥᱟᱯᱷᱟ ᱦᱩᱭᱱᱟ ᱡᱚᱛᱚᱱᱟᱜ᱾ ᱟᱨ ᱱᱤᱛᱚᱜ ᱞᱤᱧ ᱩᱢᱩᱞ ᱞᱮᱱ ᱜᱮ᱾ ᱪᱟᱞᱟᱣ ᱵᱟᱵᱟ ᱱᱚᱜᱼᱚᱭ ᱨᱤᱨᱤᱫ ᱪᱷᱩᱴᱟᱹᱣ ᱟᱠᱟᱱᱟ ᱦᱮᱸ ᱥᱮ, ᱱᱚᱜᱼᱚᱭ ᱛᱟᱨᱮ ᱚᱱᱮ ᱚᱸᱰᱮ᱾ ᱟᱨ ᱱᱤᱛᱚᱜ ᱫᱚ ᱨᱤᱫ ᱦᱩᱭ ᱠᱮᱜᱼᱟ, ᱠᱩᱴᱤ ᱨᱮ ᱢᱟᱲᱟᱝ ᱠᱚᱴᱮᱡ ᱠᱮᱜᱼᱟ, ᱩᱥᱠᱮ ᱵᱟᱫ ᱨᱤᱫ ᱠᱮᱜᱼᱟ ᱦᱮᱸ ᱥᱮ᱾ ᱦᱚᱞᱟ ᱡᱟᱦᱟᱸ ᱠᱚ ᱫᱮᱠᱷᱟᱣ ᱞᱮᱫ ᱟᱹᱧ ᱨᱟᱱ, ᱛᱚ ᱚᱱᱟ ᱠᱚᱜᱮ ᱦᱮᱸ ᱥᱮ᱾ ᱢᱟᱲᱟᱝ ᱠᱚᱴᱮᱡ ᱠᱮᱜᱼᱟ, ᱠᱚᱴᱮᱡ ᱜᱩᱸᱰᱟᱹ ᱠᱟᱛᱮ ᱨᱤᱫᱮᱜᱼᱟ ᱱᱤᱛᱚᱜ ᱦᱮᱸ ᱥᱮ᱾ ᱟᱨ ᱩᱥᱠᱮ ᱵᱟᱫ ᱱᱟᱜ, ᱩᱥᱠᱮ ᱵᱟᱫ ᱪᱤᱠᱟᱹᱭᱟᱹᱧ, ᱧᱮᱞ ᱯᱮ ᱢᱟᱲᱟᱝ ᱥᱮᱫ ᱵᱷᱤᱰᱤᱭᱳ ᱠᱚ, ᱟᱯᱮ ᱵᱞᱚᱜ ᱨᱮᱜᱮ ᱛᱟᱦᱮᱱ ᱯᱮ, ᱵᱷᱤᱰᱤᱭᱳ ᱠᱚ ᱢᱟᱲᱟᱝ ᱥᱮᱫ ᱧᱮᱞ ᱞᱟᱹᱜᱤᱫ᱾ ᱦᱮᱸ ᱵᱟᱹᱵᱩ, ᱪᱚᱞᱚ, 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 ᱩᱢᱩᱜ ᱟᱞᱟᱝ, ᱪᱚᱞᱚ᱾ ᱪᱚᱞᱚ, ᱟᱹᱰᱤ ᱡᱳᱨ ᱴᱟᱭᱤᱢ ᱦᱩᱭᱮᱱ ᱜᱮᱭᱟ, 11:30 ᱠᱚ ᱦᱩᱭᱱᱟ᱾ ᱦᱩᱭᱟ᱾ ᱨᱟᱱᱮ ᱛᱮᱭᱟᱨᱮᱜᱼᱟ, ᱚᱱᱟ ᱠᱚ ᱛᱷᱚᱲᱤ ᱠᱚ ᱡᱚᱢᱟ᱾ ᱚᱠᱚᱭ? ᱛᱟᱞᱟ ᱵᱤᱴᱤ ᱢᱮᱛᱟᱭ ᱢᱮ, ᱛᱮᱦᱮᱧ ᱟᱞᱚᱢ ᱦᱤᱡᱩᱜᱼᱟ᱾ ᱟᱫᱚ ᱢᱤᱦᱤᱭᱟ ᱩᱱᱟᱹᱜ᱾ ᱢᱤᱦᱤᱭᱟ ᱩᱱᱟᱹᱜ᱾ ᱟᱨ ᱱᱚᱜᱼᱚᱭ ᱱᱤᱛᱚᱜ ᱫᱚ ᱯᱩᱲᱤ ᱥᱴᱟᱨᱴ ᱠᱮᱫ, ᱨᱤᱫ ᱫᱚ ᱦᱩᱭ ᱠᱚᱜᱼᱟ᱾ ᱟᱨ ᱯᱩᱲᱤ ᱠᱟᱛᱮ ᱱᱤᱛᱚᱜ ᱫᱚ ᱨᱚᱦᱚᱲ ᱠᱟᱜᱼᱟ ᱱᱟᱦᱟᱜ᱾ ᱴᱤᱠᱞᱤ ᱠᱟᱹᱢᱤ ᱛᱟᱞᱟᱝ ᱦᱤᱡᱩᱜ ᱢᱮ᱾ ᱟᱨ ᱴᱤᱠᱞᱤ ᱦᱚᱸ ᱵᱟᱝ ᱴᱤᱠᱞᱤ ᱦᱚᱪᱚᱣᱟᱜᱼᱟᱭ᱾ ᱫᱟᱬᱟᱱ ᱪᱟᱞᱟᱜ ᱢᱮᱛᱟᱭ ᱠᱟᱱ ᱠᱷᱟᱱ ᱫᱚ ᱚᱱᱟ ᱞᱟᱝ ᱴᱤᱠᱞᱤ ᱦᱚᱪᱚᱣᱟᱜ ᱠᱟᱱᱟ, ᱵᱟᱠᱷᱟᱱ ᱫᱚ ᱴᱤᱠᱞᱤ ᱵᱟᱝ ᱴᱤᱠᱞᱤ ᱦᱚᱪᱚᱣᱟᱜᱼᱟᱭ᱾ ᱱᱚᱝᱠᱟ ᱠᱚ ᱡᱚᱠᱷᱚᱱ ᱱᱚᱝᱠᱟᱜ ᱢᱮ᱾ ᱛᱷᱤᱨ ᱠᱚᱜ ᱢᱮ ᱥᱮ᱾ ᱪᱮᱠᱟᱢ ᱦᱤᱞᱟᱹᱜ ᱠᱟᱱᱟ? ᱮᱠᱫᱚᱢ ᱛᱷᱤᱨ ᱠᱚᱜ ᱢᱮ᱾ ᱫᱟᱬᱟᱱ ᱞᱟᱝ ᱪᱟᱞᱟᱜᱼᱟ ᱥᱮ? ᱤᱱᱟᱹᱜ ᱞᱟᱝ ᱪᱟᱞᱟᱣ ᱞᱮᱱ ᱫᱚ ᱢᱤᱴᱤᱝ? ᱤᱱᱟᱹᱜ ᱢᱤᱴᱤᱝ ᱞᱟᱝ ᱪᱟᱞᱟᱣ ᱞᱮᱱᱟ ᱥᱮ? ᱟᱨ ᱚᱱᱠᱟ ᱜᱮᱞᱟᱝ ᱪᱟᱞᱟᱜᱼᱟ, ᱦᱳᱭ᱾ ᱵᱟᱢ ᱪᱟᱞᱟᱜᱼᱟ? ᱤᱧ ᱚᱸᱰᱮ ᱡᱚᱢᱟᱜ ᱠᱚᱧ ᱡᱚᱢᱟ᱾ ᱦᱮᱸ, ᱟᱨ ᱵᱟᱹᱧ ᱮᱢᱟᱢᱟ᱾ ᱦᱳᱭ ᱥᱮ? ᱵᱟᱹᱧ ᱮᱢᱟᱢᱟ᱾ ᱡᱟᱹᱯᱤᱫ ᱢᱮ, ᱪᱟᱞᱟᱜ᱾ ᱡᱟᱹᱯᱤᱫ ᱢᱮ᱾ ᱦᱩᱭᱱᱟ, ᱦᱩᱭᱱᱟ, ᱪᱚᱞᱚ᱾ ᱧᱮᱞ ᱛᱤᱱᱟᱹᱜ ᱪᱮᱦᱨᱟ ᱧᱮᱞᱚᱜ ᱠᱟᱱᱟ ᱥᱮ? ᱛᱤᱱᱟᱹᱜ ᱪᱮᱦᱨᱟ ᱧᱮᱞᱚᱜ ᱠᱟᱱᱟ ᱥᱮ? ᱚᱱᱮ ᱛᱤᱱᱟᱹᱜ ᱪᱮᱦᱨᱟ ᱧᱮᱞᱚᱜ, ᱮᱠᱫᱚᱢ ᱦᱤᱨᱳ ᱞᱮᱠᱟ᱾ ᱚᱱᱟ ᱠᱤᱪ ᱠᱟᱹᱢᱤ ᱢᱮᱱᱟᱜᱼᱟ ᱥᱮ? ᱪᱟᱞᱟᱜ ᱟᱞᱟᱝ ᱱᱟᱜ ᱫᱟᱬᱟᱱ᱾ ᱟᱨ ᱱᱤᱛᱚᱜ ᱤᱧ ᱩᱢᱩᱜ ᱟᱹᱧ᱾ ᱯᱚᱠᱚᱲᱤ ᱠᱷᱟ ᱞᱤᱭᱮ, ᱯᱚᱠᱚᱲᱤ ᱠᱷᱟ ᱞᱤᱭᱮ᱾ ᱠᱮᱜᱼᱟᱭ, ᱫᱟᱠᱟᱭ ᱡᱚᱢ ᱠᱮᱜᱼᱟ᱾ ᱟᱨ ᱱᱤᱛᱚᱜ ᱫᱚ ᱟᱹᱞᱤᱧ ᱫᱚ ᱡᱟᱯᱟᱱᱤ ᱯᱤᱞᱤ᱾ ᱪᱟᱞᱟᱣ ᱞᱮᱱᱟ ᱢᱤᱴᱤᱝ, ᱦᱮᱸᱥᱮ? ᱪᱟᱞᱟᱣ ᱞᱮᱱᱟ ᱥᱮ ᱢᱤᱴᱤᱝ? ᱚᱸᱰᱮ ᱡᱚᱢᱟᱜ ᱠᱚ ᱮᱢᱚᱜᱼᱟ ᱥᱮ? ᱦᱮᱸ, ᱵᱟᱠᱚ ᱮᱢᱚᱜᱼᱟ? ᱡᱚᱢᱟᱜ ᱠᱚ ᱵᱟᱠᱚ ᱮᱢᱚᱜ ᱛᱮ? ᱛᱚ ᱢᱤᱫ ᱦᱤᱞᱳᱜ ᱮᱢ ᱡᱚᱢ ᱠᱮᱫ ᱫᱚ? ᱦᱮᱸ? ᱥᱩᱫᱷᱟ ᱫᱟᱜ ᱠᱚ ᱮᱢᱚᱜᱼᱟ ᱥᱮ? ᱯᱮ ᱛᱩᱞᱟᱹ ᱠᱟᱱᱟ ᱱᱚᱜᱼᱚᱭ ᱛᱟᱹᱨᱤ᱾ कंघी करेंगे। ᱟᱪᱪᱷᱟ, कंघी करेंगे᱾ ᱚᱸᱰᱮ ᱫᱚ ᱱᱟᱹᱠᱤᱡᱚᱜᱼᱟ ᱱᱤᱛᱚᱜ ᱫᱚ᱾ ᱱᱟᱹᱠᱤᱡ ᱵᱟᱰᱟᱭ ᱜᱮᱭᱟᱭ᱾ ᱵᱟᱰᱟᱭ ᱜᱮᱭᱟᱢ ᱥᱮ ᱱᱟᱹᱠᱤᱡ? ᱪᱚᱞᱚ, ᱤᱧ ᱱᱤᱛᱚᱜ ᱩᱢ ᱞᱮᱱᱜᱤᱧ ᱟᱨ ᱟᱹᱰᱤᱜᱟᱱ ᱠᱤᱪᱷᱩ ᱟᱭ ᱦᱚᱴᱚᱨ ᱠᱟᱹᱫᱤᱧᱟ᱾ ᱦᱚᱴᱚᱨ ᱠᱟᱹᱫᱤᱧᱟᱭ᱾ लग गया। लग गया नहीं तो। ᱱᱟᱹᱠᱤᱡ ᱫᱚ ᱵᱟᱢ ᱱᱟᱹᱠᱤᱡᱚᱜ ᱠᱟᱱᱟ, ᱠᱷᱮᱞ ᱠᱟᱱᱟᱢ᱾ ᱪᱚᱞᱚ, ᱱᱤᱛᱚᱜ ᱯᱟᱲᱦᱟᱜ ᱢᱮ, ᱯᱟᱲᱦᱟᱜ ᱜᱮ ᱵᱟᱢ ᱯᱟᱲᱦᱟᱜ ᱠᱟᱱᱟ᱾ ᱴᱤᱭᱩᱥᱚᱱ ᱪᱟᱞᱟᱜ ᱠᱟᱱᱟᱭ, ᱦᱳᱢᱣᱟᱨᱠ ᱠᱚ ᱮᱢ ᱟᱠᱟᱫ, ᱚᱱᱟ ᱠᱚᱫᱚ ᱵᱟᱝ ᱛᱮᱭᱟᱨ ᱦᱮᱡ ᱠᱟᱛᱮ ᱟᱡ ᱫᱤᱫᱤ ᱥᱚᱛᱚ ᱦᱚᱨᱚᱵᱚᱨᱚᱭᱟ᱾ ᱟᱨ ᱤᱧ ᱢᱟ ᱵᱚᱛᱚᱨ ᱜᱮ ᱵᱟᱝ ᱵᱚᱛᱚᱨᱟᱹᱧᱟᱭ, ᱮᱱᱠᱷᱟᱱ ᱫᱚ ᱵᱟᱝ ᱛᱮᱭᱟᱨᱟ, ᱵᱟᱪᱟ᱾ ᱥᱮ? ᱥᱮ ᱫᱟᱞ ᱢᱤᱭᱟᱹᱧ ᱮᱱᱠᱷᱟᱱ ᱫᱚ ᱵᱚᱛᱚᱨᱟᱹᱧᱟᱢ, ᱦᱮᱸ ᱥᱮ? ᱦᱮᱸ? ᱵᱟᱝ ᱱᱟᱹᱠᱤᱡ ᱮᱱᱟᱢ, ᱜᱟᱱ ᱠᱮᱜ ᱟᱢ, ᱫᱮ, ᱱᱟᱹᱠᱤᱡ ᱮᱱᱟᱢ, ᱫᱮ᱾ ᱫᱮ ᱵᱟᱠᱷᱟᱱ ᱛᱚᱵᱮ ᱫᱟᱬᱟᱱ ᱦᱚᱸ ᱵᱟᱹᱧ ᱤᱫᱤ ᱢᱮ, ᱫᱟ, ᱡᱚᱞᱫᱤ᱾ ᱵᱟᱹᱧ ᱤᱫᱤ ᱢᱮ ᱫᱚ᱾ ᱫᱟ ᱟᱹᱜᱩᱭ ᱢᱮ ᱱᱟᱹᱠᱤᱡ, ᱫᱟ᱾ ᱫᱟ, ᱯᱚᱴᱟᱯᱚᱴ ᱱᱟᱹᱠᱤᱡ ᱟᱹᱜᱩᱭ ᱢᱮ, ᱫᱟ᱾ ᱟᱹᱜᱩᱭ ᱢᱮ᱾ ᱛᱚᱵᱮ ᱤᱧ ᱮᱠᱞᱟ ᱜᱤᱧ ᱪᱟᱞᱟᱜᱼᱟ, ᱫᱟ ᱟᱢ ᱵᱟᱹᱧ ᱤᱫᱤ ᱢᱮᱭᱟ᱾ अभी तुम हम कर लिए, हम कर लिए। फिर बेकड़ा कर रहा, बेकड़ा कर रहा, हम कहेंगे क्या तो बहुत अच्छा। ᱳᱭ ᱛᱚ, ᱚᱱᱠᱟ ᱜᱮ ᱛᱚ ᱧᱟᱢ ᱞᱮᱠᱟ ᱜᱮ ᱢᱮᱥᱮᱡᱮᱜᱼᱟ ᱢᱮ᱾ हाँ। ᱦᱟᱴ᱾ ᱵᱮᱠᱲᱟ ᱠᱟᱨ ᱨᱟ᱾ ᱛᱩ ᱩᱵ ᱜᱮᱛᱟᱢ ᱛᱩ ᱞᱮᱠᱷᱟᱱ ᱫᱚ ᱤᱧ ᱫᱚ ᱪᱤᱠᱟᱹᱧᱟ? ᱵᱮᱠᱲᱟ ᱠᱟᱨ ᱫᱮ ᱛᱚ ᱦᱮ᱾ ᱮᱠᱫᱚᱢ ᱢᱚᱥᱛ ᱛᱤᱱᱟᱹᱜ ᱦᱤᱨᱳ ᱧᱮᱞᱚᱜ, ᱣᱟᱣ᱾ ᱛᱚ ᱢᱟᱜᱮ ᱧᱮᱞ ᱞᱮ ᱪᱟᱞᱟᱜ ᱠᱟᱱᱟ ᱟᱨ ᱱᱩᱠᱤᱱ ᱫᱚ ᱵᱮᱜᱽ ᱟᱛᱮ᱾ ᱪᱮᱫᱟᱜ ᱠᱤ ᱢᱟᱜᱮ ᱧᱮᱞ ᱠᱷᱟᱱ ᱟᱨ ᱚᱱᱛᱮ ᱫᱚ ᱰᱟᱭᱨᱮᱠᱴ ᱴᱤᱭᱩᱥᱚᱱ ᱨᱮ᱾ ᱟᱨ ᱵᱟᱹᱵᱩ ᱪᱮᱫ ᱞᱮᱠᱟ ᱫᱟᱹᱲ ᱟᱠᱟᱫ ᱱᱚᱛᱮ᱾ ᱩᱞᱟᱹᱜ ᱵᱟᱠᱷᱟᱱ᱾ ᱪᱮᱫ ᱞᱮᱠᱟ ᱠᱤᱱ ᱫᱟᱹᱲ ᱟᱠᱟᱫ ᱢᱟ ᱧᱮᱞ ᱠᱤᱱ᱾ ᱟᱨ ᱠᱷᱟᱹᱞᱤ ᱦᱚᱨᱚ ᱵᱚᱨᱚ ᱠᱤᱱ ᱛᱟᱲᱟᱢᱮᱜᱼᱟ᱾ ᱧᱩᱨᱩᱜ ᱟᱢ ᱥᱮ ᱦᱚᱨ ᱫᱚ ᱵᱟᱹᱠᱤᱱ ᱠᱚᱭᱚᱜᱮᱜᱼᱟ ᱠᱤᱱ᱾ ᱟᱨ ᱮᱱᱮᱡ ᱠᱟᱱᱟ ᱥᱮ ᱠᱚ ᱱᱟᱦᱟᱜ ᱵᱟᱝ ᱜᱮ, ᱧᱮᱧᱮᱞ ᱞᱮ ᱪᱟᱞᱟᱜ ᱠᱟᱱᱟ᱾ ᱟᱨ ᱱᱚᱜᱼᱚ ᱱᱚᱝᱠᱟ ᱛᱮᱞᱮ ᱪᱟᱞᱟᱜ ᱠᱟᱱᱟ᱾ ᱥᱟᱶᱛᱮ ᱪᱮᱫ ᱞᱮᱠᱟ ᱥᱟᱰᱮ ᱦᱩᱭᱩᱜ ᱠᱟᱱᱟ, ᱛᱚ ᱥᱟᱰᱮ ᱟᱸᱡᱚᱢᱚᱜ ᱠᱟᱱᱟ ᱫᱚᱢᱮ ᱥᱚᱠᱛᱚ᱾ ᱦᱟᱱᱮ ᱨᱳᱰ ᱞᱮ ᱥᱮᱴᱮᱨ ᱮᱱᱟ᱾ ᱟᱨ ᱵᱟᱦᱟ ᱮᱱᱮᱡ ᱨᱮ ᱱᱟᱦᱟᱜ ᱱᱤᱭᱟᱹ ᱠᱷᱚᱱ ᱟᱨᱦᱚᱸ ᱟᱞᱟᱜᱽ ᱮᱱᱮᱡ ᱟᱸᱡᱚᱢᱚᱜᱼᱟ᱾ ᱟᱨ ᱚᱸᱰᱮ ᱫᱚ ᱥᱠᱩᱞ ᱢᱮᱱᱟᱜᱼᱟ, ᱚᱱᱟ ᱫᱚ ᱥᱚᱨᱠᱟᱨᱤ ᱥᱠᱩᱞ ᱠᱟᱱᱟ᱾ ᱟᱨ ᱴᱷᱤᱠ ᱜᱟᱛᱮ ᱠᱚ, ᱛᱮᱦᱮᱧ ᱵᱷᱤᱰᱤᱭᱳ ᱠᱚᱫᱚ ᱱᱟᱦᱟᱜ ᱱᱮᱜᱼᱮ ᱱᱤᱝᱠᱟᱹ ᱜᱮ ᱛᱟᱦᱮᱸ ᱠᱟᱱᱟ᱾ ᱟᱨ ᱱᱚᱜᱼᱚᱭ ᱞᱮ ᱥᱮᱴᱮᱨ ᱦᱩᱭᱱᱟ ᱟᱨ ᱱᱮᱜᱼᱮ ᱱᱤᱝᱠᱟᱹ ᱱᱟᱦᱟᱜ ᱥᱟᱡᱟᱣ ᱧᱚᱜ ᱟᱠᱟᱱᱟ᱾ ᱟᱨ ᱱᱚᱜᱼᱚᱭ ᱱᱟᱦᱟᱜ ᱠᱚ ᱮᱦᱚᱵ ᱜᱚᱫ ᱟᱠᱟᱱᱟ ᱱᱤᱛᱚᱜ ᱫᱷᱟᱨᱟ ᱜᱮ᱾ ᱟᱨ ᱠᱤᱪᱷᱩ ᱞᱮ ᱧᱮᱞᱟ ᱟᱨ ᱱᱟᱦᱟᱜ ᱞᱮ ᱪᱟᱞᱟᱜᱼᱟ᱾ ᱴᱟᱭᱤᱢ ᱦᱚᱸ ᱦᱩᱭ ᱡᱟᱣᱨᱟᱜ ᱠᱟᱱᱟ ᱱᱟᱦᱟᱜ ᱴᱷᱤᱠ ᱥᱚᱢᱚᱭ᱾